ᱢᱟᱞᱛᱤ ᱢᱩᱨᱢᱩ ᱢᱤᱫᱴᱮᱱ ᱚᱱᱠᱟᱱᱟᱜ ᱧᱩᱛᱩᱢ ᱡᱟᱦᱟᱸ ᱫᱚ ᱛᱤᱦᱤᱧ ᱥᱳᱥᱟᱞ ᱢᱤᱰᱤᱭᱟ ᱨᱮᱱᱟᱜ ᱦᱟᱨᱮᱠ ᱯᱞᱮᱴᱯᱷᱚᱨᱢ ᱨᱮ ᱴᱨᱮᱱᱰ ᱨᱮ ᱢᱮᱱᱟᱜᱼᱟ᱾ ᱜᱟᱛᱮ ᱠᱚ, ᱠᱩᱪ ᱦᱚᱲ ᱢᱮᱱᱟᱜ ᱠᱚᱣᱟ ᱡᱟᱦᱟᱸ ᱫᱚ ᱢᱟᱞᱛᱤ ᱢᱩᱨᱢᱩ ᱠᱟᱯᱷᱤ ᱡᱟᱹᱥᱛᱤ ᱠᱚ ᱮᱯᱨᱤᱥᱤᱭᱮᱴ ᱮ ᱠᱟᱱᱟ, ᱥᱟᱨᱦᱟᱣ ᱮᱫᱮ ᱠᱟᱱᱟ ᱠᱚ, ᱟᱨ ᱠᱩᱪ ᱚᱱᱠᱟ ᱥᱚᱢᱟᱡᱽ ᱨᱮᱱ ᱴᱷᱤᱠᱮᱫᱟᱨ ᱢᱮᱱᱟᱜ ᱠᱚᱣᱟ ᱡᱟᱦᱟᱸᱭ ᱫᱚ ᱩᱱᱤ ᱵᱟᱨᱮᱛᱮ ᱵᱟᱹᱲᱤᱡ ᱠᱚ ᱨᱚᱲ ᱮᱫᱟ᱾ ᱟᱨ ᱚᱱᱟ ᱠᱚ ᱢᱩᱫᱽ ᱨᱮ ᱢᱮᱱᱟᱭ ᱢᱤᱫᱴᱮᱱ, ᱱᱚᱰᱮ ᱯᱮ ᱧᱮᱞ ᱧᱟᱢ ᱫᱟᱲᱮᱭᱟᱭ ᱠᱟᱱᱟ, ᱡᱟᱦᱟᱸᱭᱟᱜ ᱧᱩᱛᱩᱢ ᱫᱚ ᱦᱩᱭᱩᱜ ᱠᱟᱱᱟ ᱚᱱᱤᱞ ᱪᱚᱱᱫᱨᱚ ᱢᱟᱨᱟᱱᱰᱤ᱾ ᱜᱟᱛᱮ ᱠᱚ, ᱯᱟᱛᱟ ᱵᱟᱹᱱᱩᱜᱼᱟ ᱱᱩᱭ ᱫᱚ ᱚᱠᱚᱭ ᱠᱚ ᱢᱳᱴᱤᱵᱷᱮᱴ ᱠᱟᱫᱮᱭᱟ ᱟᱨ ᱪᱮᱫ ᱞᱮᱠᱟᱱᱤᱡ ᱥᱚᱢᱟᱡᱽ ᱥᱩᱫᱷᱟᱨᱚᱠ ᱠᱟᱱᱟᱭ, ᱞᱮᱠᱤᱱ ᱦᱟᱢᱮᱥᱟ ᱱᱤᱛ ᱦᱟᱹᱵᱤᱡ ᱛᱮ ᱡᱟᱦᱟᱸ ᱛᱤᱱᱟᱹᱜ ᱠᱟᱛᱷᱟ ᱜᱮ ᱨᱚᱲ ᱠᱟᱜᱼᱟᱭ, ᱥᱤᱨᱤᱯᱷ ᱚᱨ ᱥᱤᱨᱤᱯᱷ ᱢᱟᱞᱛᱤ ᱫᱤᱫᱤ ᱠᱮ ᱵᱟᱨᱮ ᱛᱮ ᱱᱮᱜᱮᱴᱤᱵᱷ ᱠᱟᱛᱷᱟ ᱜᱮ ᱟᱵᱚᱣᱟᱜ ᱥᱚᱢᱟᱡᱽ ᱨᱮ ᱯᱷᱟᱹᱭᱞᱟᱹᱣ ᱨᱮᱱᱟᱜ ᱮ ᱠᱳᱥᱤᱥ ᱠᱟᱜᱼᱟ᱾ ᱟᱹᱠᱷᱤᱨ ᱪᱮᱫ ᱞᱮᱠᱟᱱ ᱥᱚᱢᱟᱡᱽ ᱥᱩᱥᱟᱹᱨᱤᱭᱟᱹ ᱠᱟᱱᱟᱭ, ᱱᱚᱣᱟ ᱫᱚ ᱥᱤᱨᱤᱯᱷ ᱟᱡ ᱜᱮ ᱵᱟᱲᱟᱭ ᱫᱟᱲᱮᱭᱟᱜᱼᱟ᱾ ᱜᱟᱛᱮ ᱠᱚ, ᱟᱡ ᱥᱟᱶᱛᱮ ᱟᱨᱦᱚᱸ ᱵᱟᱨᱭᱟ ᱢᱮᱱᱟᱜ ᱠᱤᱱᱟ, ᱡᱟᱦᱟᱸ ᱫᱚ ᱟᱯᱮ ᱱᱚᱰᱮ ᱯᱮ ᱧᱮᱞ ᱧᱟᱢ ᱫᱟᱲᱮᱭᱟᱠᱤᱱ ᱠᱟᱱᱟ, ᱱᱩᱠᱤᱱ ᱡᱳᱠᱟᱨ ᱴᱟᱭᱤᱯ ᱦᱚᱲ᱾ ᱱᱩᱠᱤᱱ ᱦᱚᱸ ᱥᱤᱨᱤᱯᱷ ᱚᱨ ᱥᱤᱨᱤᱯᱷ ᱦᱟᱢᱮᱥᱟ ᱠᱤᱱ ᱠᱳᱥᱤᱥ ᱠᱟᱜᱼᱟ ᱠᱤ ᱢᱟᱞᱛᱤ ᱫᱤᱫᱤ ᱠᱮ ᱵᱟᱨᱮ ᱛᱮ ᱱᱮᱜᱮᱴᱤᱵᱷᱤᱴᱤ ᱜᱮ ᱯᱷᱟᱹᱭᱞᱟᱹᱣ ᱨᱮᱱᱟᱜ᱾ ᱢᱮᱱ ᱫᱟᱹᱠᱤᱱ ᱢᱟᱞᱛᱤ ᱢᱩᱨᱢᱩ ᱡᱟᱦᱟᱸᱭ ᱢᱮᱱᱟᱭᱟ, ᱩᱱᱤ ᱫᱚ ᱢᱟᱥᱴᱟᱨ ᱢᱟᱭᱤᱱᱰ, ᱟᱡᱨᱮᱱ ᱡᱟᱦᱟᱸ ᱦᱟᱥᱵᱮᱱᱰ ᱢᱮᱱᱟᱭᱟ ᱵᱟᱝᱠᱟ ᱢᱩᱨᱢᱩ ᱥᱟᱶᱛᱮ ᱢᱟᱥᱴᱟᱨ ᱢᱟᱭᱤᱱᱰ ᱮ ᱠᱷᱮᱞᱟᱣ ᱠᱟᱫᱟ᱾ ᱜᱟᱛᱮ ᱠᱚ, ᱱᱚᱣᱟ ᱠᱟᱛᱷᱟ ᱫᱚ ᱵᱤᱞᱠᱩᱞ ᱥᱟᱹᱨᱤ ᱜᱮᱭᱟ, ᱞᱮᱠᱤᱱ ᱡᱟᱦᱟᱸᱭᱟᱜ ᱢᱟᱥᱴᱟᱨ ᱢᱟᱭᱤᱱᱰ ᱟᱜᱟᱨ ᱮ ᱠᱷᱮᱞᱟᱣ ᱠᱟᱫᱟ ᱢᱮᱱᱠᱷᱟᱱ, ᱛᱚ ᱩᱱᱤ ᱫᱚ ᱦᱩᱭᱩᱜ ᱠᱟᱱᱟ ᱥᱤᱨᱤᱯᱷ ᱚᱨ ᱥᱤᱨᱤᱯᱷ ᱱᱩᱭ ᱤᱱᱥᱟᱱ, ᱡᱟᱦᱟᱸ ᱫᱚ ᱟᱯᱮ ᱯᱮ ᱧᱮᱞ ᱧᱟᱢ ᱫᱟᱲᱮᱭᱟᱭ ᱠᱟᱱᱟ᱾ ᱱᱩᱭ ᱫᱚ ᱤᱧ ᱫᱚ ᱥᱚᱢᱟᱡᱽ ᱥᱩᱫᱷᱟᱨᱚᱠ ᱫᱚ ᱠᱚᱢ, ᱡᱟᱫᱟ ᱠᱷᱚᱱ ᱡᱟᱫᱟ ᱫᱚ ᱠᱚᱢᱮᱰᱤᱭᱟᱱ ᱞᱮᱠᱟᱧ ᱧᱮᱞ ᱧᱟᱢᱮ ᱠᱟᱱᱟ᱾ ᱜᱟᱛᱮ ᱠᱚ, ᱦᱳ ᱥᱟᱠᱛᱟ ᱦᱟᱭ ᱡᱟᱛᱨᱟ ᱯᱨᱳᱜᱨᱟᱢ ᱠᱚᱨᱮ ᱦᱚᱸᱭ ᱴᱨᱟᱭ ᱵᱟᱲᱟᱣ ᱠᱟᱜᱼᱟ, ᱞᱮᱠᱤᱱ ᱵᱟᱭ ᱫᱟᱲᱮᱭᱟᱫᱟ ᱥᱟᱠᱥᱮᱥ, ᱚᱱᱟᱛᱮ ᱱᱤᱛᱚᱜ ᱫᱚ ᱥᱚᱢᱟᱡᱽ ᱥᱩᱫᱷᱟᱨᱚᱠ ᱮ ᱞᱮᱠᱷᱟᱜ ᱠᱟᱱᱟ᱾ ᱜᱟᱛᱮ ᱠᱚ, ᱟᱜᱟᱨ ᱟᱢ ᱥᱚᱢᱟᱡᱽ ᱥᱩᱫᱷᱟᱨᱚᱠ ᱠᱟᱱᱟ, ᱛᱚ ᱢᱤᱫᱴᱮᱡ ᱥᱚᱢᱟᱡᱽ ᱨᱮᱱ, ᱟᱵᱚᱣᱟᱜ ᱥᱚᱢᱟᱡᱽ ᱨᱮᱱ ᱢᱤᱫᱴᱮᱡ ᱚᱱᱠᱟᱱᱤᱡ ᱢᱚᱦᱤᱞᱟ, ᱟᱹᱫᱤᱵᱟᱹᱥᱤ ᱢᱚᱦᱤᱞᱟ, ᱡᱟᱦᱟᱸᱭ ᱫᱚ ᱛᱤᱦᱤᱧ ᱟᱡᱨᱮᱱ 2 ᱢᱟᱥ ᱨᱮᱱ ᱜᱤᱫᱽᱨᱟᱹ ᱦᱚᱵᱚᱨ ᱠᱟᱛᱮ ᱜᱤᱫᱽᱨᱟᱹᱭ ᱯᱟᱲᱦᱟᱣᱮᱫ ᱠᱚᱣᱟ, ᱩᱱᱤ ᱵᱟᱨᱮᱛᱮ ᱟᱢ ᱜᱟᱞᱟᱛ ᱪᱮᱫ ᱞᱮᱠᱟᱨᱮᱢ ᱨᱚᱲ ᱠᱮᱫᱟ? ᱟᱹᱰᱤ ᱫᱩᱠ ᱵᱩᱡᱷᱟᱹᱜᱼᱟ ᱜᱟᱛᱮ ᱠᱚ, ᱟᱵᱚᱣᱟᱜ ᱥᱚᱢᱟᱡᱽ ᱨᱮᱦᱚᱸ ᱦᱚᱸᱜᱼᱚᱭ ᱱᱚᱝᱠᱟᱱᱤᱡ ᱦᱚᱲ ᱢᱮᱱᱟᱜ ᱠᱚᱣᱟ, ᱡᱟᱦᱟᱸ ᱫᱚ ᱦᱟᱢᱮᱥᱟ ᱟᱵᱚᱣᱟᱜ ᱥᱚᱢᱟᱡᱽ ᱨᱮ ᱱᱮᱜᱮᱴᱤᱵᱷᱤᱴᱤ ᱠᱚ ᱯᱷᱟᱹᱭᱞᱟᱹᱣᱟ᱾ ᱱᱚᱝᱠᱟᱱᱤᱡ ᱦᱚᱲ ᱠᱚ ᱛᱟᱦᱮᱱ ᱠᱷᱟᱱ ᱟᱵᱚᱣᱟᱜ ᱥᱚᱢᱟᱡᱽ ᱛᱤᱥ ᱦᱚᱸ ᱞᱟᱦᱟ ᱥᱮᱫ ᱵᱟᱝ ᱵᱟᱲᱦᱟᱜᱼᱟ᱾ ᱪᱮᱫᱟᱜ ᱥᱮ ᱱᱤᱛᱚᱜ ᱡᱟᱦᱟᱸ ᱛᱤᱱᱟᱹᱜ ᱜᱮ ᱤᱭᱩᱴᱤᱭᱩᱵᱟᱨ ᱠᱚ ᱯᱚᱦᱚᱸᱪᱟᱣ ᱠᱟᱱᱟ ᱱᱚᱣᱟ ᱮᱨᱤᱭᱟ ᱨᱮ, ᱢᱟᱞᱛᱤ ᱫᱤᱫᱤᱭᱟᱜ ᱚᱲᱟᱜ ᱨᱮ, ᱚᱸᱰᱮᱱᱟᱜ ᱥᱛᱷᱤᱛᱤ ᱧᱮᱞ ᱠᱟᱛᱮ ᱤᱱᱟᱹᱜ ᱢᱚᱛᱞᱚᱵ ᱫᱟᱭᱱᱤᱭ ᱥᱛᱷᱤᱛᱤ ᱢᱮᱱᱟᱜᱼᱟ, ᱡᱟᱦᱟᱸ ᱫᱚ ᱟᱵᱚ ᱵᱟᱵᱚᱱ ᱮᱠᱥᱯᱮᱠᱴᱮᱥᱚᱱ ᱦᱚᱸ ᱟᱵᱚᱣᱟᱜ ᱠᱷᱚᱱ ᱦᱚᱸ ᱡᱷᱟᱹᱞ ᱜᱮᱭᱟ ᱜᱟᱛᱮ ᱠᱚ᱾ ᱛᱚ ᱚᱱᱠᱟᱱᱟᱜ ᱱᱚᱰᱮ ᱥᱤᱪᱩᱭᱮᱥᱚᱱ ᱢᱮᱱᱟᱜᱼᱟ᱾ ᱞᱮᱠᱤᱱ ᱱᱩᱠᱩ ᱡᱟᱦᱟᱸ ᱢᱮᱱᱟᱜ ᱠᱚᱣᱟ ᱯᱮᱭᱟ, ᱦᱟᱢᱮᱥᱟ ᱦᱟᱨ ᱥᱚᱢᱵᱷᱚᱵ ᱡᱤᱥ ᱫᱤᱱ ᱠᱷᱚᱱ ᱢᱟᱞᱛᱤ ᱫᱤᱫᱤ ᱵᱷᱟᱭᱨᱟᱞ ᱠᱟᱱᱟ ᱩᱱᱤᱭᱟᱜ ᱵᱷᱤᱰᱤᱭᱳ, ᱦᱟᱢᱮᱥᱟ ᱠᱚ ᱠᱳᱥᱤᱥ ᱠᱟᱜᱼᱟ ᱠᱤ ᱱᱩᱭ ᱞᱟᱛᱟᱨ ᱧᱩᱨᱮ ᱨᱮᱱᱟᱜ ᱜᱟᱛᱮ ᱠᱚ᱾ ᱠᱷᱮᱨ ᱠᱳᱭ ᱵᱟᱛ ᱵᱟᱹᱱᱩᱜᱼᱟ, ᱡᱟᱦᱟᱸ ᱛᱤᱱᱟᱹᱜ ᱦᱚᱲ ᱢᱮᱱᱟᱜ ᱠᱚᱣᱟ, ᱚᱰᱤᱭᱮᱱᱥ ᱢᱮᱱᱟᱜ ᱠᱚᱣᱟ, ᱡᱚᱛᱚᱣᱟᱜ ᱪᱤᱡᱽ ᱠᱚ ᱵᱟᱲᱟᱭ ᱜᱮᱭᱟ, ᱚᱠᱚᱭ ᱪᱮᱫ ᱮ ᱨᱚᱲ ᱮᱫᱟ ᱟᱨ ᱚᱠᱚᱭ ᱥᱟᱪ ᱦᱚᱲ ᱠᱟᱱᱟᱭ ᱭᱟ ᱚᱠᱟᱴᱟᱜ ᱨᱟᱥᱛᱟ ᱥᱟᱹᱦᱤᱭᱟ, ᱡᱚᱛᱚ ᱦᱚᱲ ᱱᱚᱣᱟ ᱫᱚᱠᱚ ᱵᱟᱲᱟᱭ ᱜᱮᱭᱟ, ᱥᱤᱨᱯ ᱱᱩᱭ ᱪᱷᱚᱲ ᱠᱟᱛᱮ᱾ ᱜᱟᱛᱮ ᱠᱚ, ᱱᱚᱜᱼᱚᱭ ᱱᱚᱝᱠᱟᱱᱤᱡ ᱦᱚᱲ ᱜᱮ ᱟᱵᱚᱣᱟᱜ ᱥᱚᱢᱟᱡᱽ ᱞᱟᱦᱟ ᱥᱮᱫ ᱵᱟᱲᱦᱟᱜ ᱨᱮᱠᱚ ᱨᱩᱠᱟᱹᱣ ᱮᱫᱟ᱾ ᱱᱤᱛᱚᱜ ᱫᱩᱱᱤᱭᱟᱹ ᱵᱷᱚᱨ ᱠᱷᱚᱱ, ᱫᱤᱥᱚᱢ ᱵᱷᱚᱨ ᱠᱷᱚᱱ ᱱᱮᱥᱱᱟᱞ ᱪᱮᱱᱮᱞ ᱡᱟᱦᱟᱸ ᱢᱮᱱᱟᱜᱼᱟ, ᱴᱤᱵᱷᱤ ᱪᱮᱱᱮᱞ, ᱩᱱᱠᱩ ᱠᱚ ᱪᱟᱞᱟᱣ ᱪᱩᱠᱟᱹᱣ ᱠᱟᱱᱟ ᱱᱚᱣᱟ ᱱᱤᱭᱩᱡᱽ ᱠᱟᱵᱷᱨᱮᱡᱽ ᱞᱟᱹᱜᱤᱫ᱾ ᱞᱮᱠᱤᱱ ᱡᱟᱦᱟᱸ ᱱᱩᱭ ᱢᱮᱱᱟᱭ, ᱱᱩᱭ ᱫᱚ ᱱᱚᱱ ᱮᱠᱥᱮᱯᱴᱮᱵᱚᱞ ᱯᱟᱨᱥᱚᱱ ᱠᱟᱱᱟᱭ, ᱢᱮᱱᱫᱟ, "ᱵᱟᱝ, ᱤᱧ ᱜᱤᱧ ᱥᱟᱹᱦᱤᱭᱟ᱾" ᱢᱚᱛᱞᱚᱵ ᱫᱩᱱᱤᱭᱟᱹ ᱨᱮ ᱡᱟᱦᱟᱸ ᱛᱤᱱᱟᱹᱜ ᱜᱮᱭᱟᱱᱤ ᱢᱮᱱᱟᱜ ᱠᱚᱣᱟ, ᱩᱱᱤ ᱠᱷᱚᱱ ᱡᱟᱹᱥᱛᱤ ᱜᱮᱭᱟᱱᱤ ᱫᱚ ᱱᱩᱭ ᱜᱮ ᱢᱮᱱᱟᱭᱟ᱾ ᱫᱩᱱᱤᱭᱟᱹ ᱨᱮ ᱡᱟᱦᱟᱸ ᱛᱤᱱᱟᱹᱜ ᱦᱚᱲ ᱢᱮᱱᱟᱜ ᱠᱚᱣᱟ, ᱥᱟᱱᱟᱢ ᱠᱷᱚᱱ ᱥᱚᱢᱟᱡᱽᱫᱟᱨ ᱫᱚ ᱥᱤᱨᱯ ᱚᱨ ᱥᱤᱨᱯ ᱱᱩᱭ ᱜᱮ ᱢᱮᱱᱟᱭᱟ᱾ ᱪᱮᱫᱟᱜ ᱥᱮ ᱜᱟᱛᱮ ᱠᱚ, ᱮᱦᱚᱵ ᱫᱤᱱ ᱠᱷᱚᱱ ᱱᱩᱭ ᱵᱟᱨᱮᱛᱮ ᱤᱧ ᱠᱳᱭ ᱵᱷᱤ ᱵᱷᱤᱰᱤᱭᱳ ᱵᱟᱹᱧ ᱵᱮᱱᱟᱣ ᱟᱠᱟᱫ, ᱞᱮᱠᱤᱱ ᱦᱟᱢᱮᱥᱟ ᱱᱩᱭ ᱱᱮᱜᱮᱴᱤᱵᱷ ᱟᱨ ᱱᱮᱜᱮᱴᱤᱵᱷ ᱠᱚᱢᱮᱱᱴ ᱜᱮ ᱱᱤᱛ ᱦᱟᱹᱵᱤᱡ ᱛᱮ, ᱭᱟ ᱱᱮᱜᱮᱴᱤᱵᱷ ᱠᱟᱛᱷᱟ ᱜᱮ ᱨᱚᱲ ᱟᱠᱟᱫ ᱛᱮ ᱯᱷᱟᱭᱱᱟᱞᱤ ᱤᱧ ᱦᱚᱸ ᱢᱤᱫᱴᱮᱡ ᱵᱷᱤᱰᱤᱭᱳ ᱵᱮᱱᱟᱣ ᱦᱩᱭᱮᱱ ᱛᱤᱧᱟᱹ᱾ ᱜᱟᱛᱮ ᱠᱚ, ᱱᱩᱭ ᱫᱚ ᱟᱡ ᱟᱯᱱᱮ ᱟᱯ ᱨᱮᱫᱚ ᱢᱟᱨᱟᱝ ᱥᱟᱭᱮᱱᱴᱤᱥᱴ ᱮ ᱢᱚᱱᱮᱜ ᱠᱟᱱᱟ, ᱢᱚᱛᱞᱚᱵ ᱟᱡ ᱜᱮ ᱥᱟᱱᱟᱢᱟᱜ ᱪᱤᱡᱽ ᱫᱚᱭ ᱵᱟᱲᱟᱭᱟ᱾ ᱟᱨ ᱱᱚᱣᱟ ᱫᱩᱱᱤᱭᱟᱹ ᱨᱮ ᱡᱟᱦᱟᱸ ᱛᱤᱱᱟᱹᱜ ᱦᱚᱲ ᱢᱮᱱᱟᱜ ᱠᱚᱣᱟ, ᱡᱟᱦᱟᱸ ᱛᱤᱱᱟᱹᱜ ᱤᱱᱥᱟᱱ ᱢᱮᱱᱟᱜ ᱠᱚᱣᱟ, ᱱᱩᱠᱩ ᱫᱚ ᱥᱤᱨᱯ ᱚᱨ ᱥᱤᱨᱯ ᱠᱚ ᱵᱮᱠᱩᱯ ᱜᱮᱭᱟ ᱱᱩᱠᱩ ᱯᱮᱭᱟ ᱦᱚᱲᱟᱜ ᱠᱟᱛᱷᱟ ᱞᱮᱠᱟᱛᱮ᱾ ᱜᱟᱛᱮ ᱠᱚ, ᱟᱜᱟᱨ ᱟᱯᱮ ᱱᱩᱭᱟᱜ ᱵᱷᱤᱰᱤᱭᱳ ᱯᱮ ᱧᱮᱞ ᱞᱮᱫᱟ, ᱛᱚ ᱱᱩᱭᱟᱜ ᱵᱷᱤᱰᱤᱭᱳ ᱨᱮ ᱡᱟᱦᱟᱸ ᱛᱟᱨ ᱪᱟᱨᱪᱟ ᱢᱮᱱᱟᱜᱼᱟ, ᱥᱤᱨᱯ ᱚᱨ ᱥᱤᱨᱯ ᱱᱤᱛᱚᱜ ᱡᱟᱦᱟᱸ ᱢᱟᱞᱛᱤ ᱫᱤᱫᱤ ᱵᱷᱟᱭᱨᱟᱞᱚᱜ ᱠᱟᱱᱟᱭ, ᱚᱱᱟ ᱵᱟᱨᱮ ᱛᱮᱜᱮ ᱪᱟᱨᱪᱟ ᱢᱮᱱᱟᱜᱼᱟ᱾ ᱟᱵᱚᱣᱟᱜ ᱥᱚᱢᱟᱡᱽ ᱞᱟᱹᱜᱤᱫ ᱛᱮ ᱱᱩᱭ ᱟᱹᱠᱷᱤᱨ ᱪᱮᱫ ᱮ ᱪᱤᱠᱟᱹᱣ ᱠᱟᱫᱟ? ᱢᱮᱱᱫᱟ, "ᱤᱧ ᱫᱚ ᱥᱚᱢᱟᱡᱽ ᱥᱩᱥᱟᱹᱨᱤᱭᱟᱹ ᱠᱟᱹᱱᱟᱹᱧ, ᱤᱧᱟᱹᱜ ᱵᱷᱤᱰᱤᱭᱳ ᱪᱟᱞᱟᱣ ᱠᱟᱛᱮ, ᱤᱧᱟᱹᱜ ᱪᱮᱱᱮᱞ ᱨᱮ ᱪᱟᱞᱟᱣ ᱠᱟᱛᱮ ᱵᱷᱤᱰᱤᱭᱳ ᱧᱮᱞ ᱯᱮ, ᱤᱧ ᱪᱮᱫ ᱪᱮᱫ ᱤᱧ ᱪᱤᱠᱟᱹᱣ ᱠᱟᱫᱟ᱾" ᱵᱷᱟᱭ, ᱟᱢᱟᱜ ᱠᱟᱛᱷᱟ ᱛᱮᱜᱮ ᱯᱟᱛᱟ ᱪᱟᱞᱟᱜ ᱠᱟᱱᱟ ᱠᱤ ᱟᱢ ᱟᱹᱠᱷᱤᱨ ᱪᱮᱫ ᱠᱚᱢ ᱪᱤᱠᱟᱹᱣ ᱠᱟᱫᱟ ᱟᱨ ᱤᱱ ᱯᱷᱤᱭᱩᱪᱟᱨ ᱟᱢ ᱪᱮᱫ ᱠᱚᱢ ᱪᱤᱠᱟᱹ ᱫᱟᱲᱮᱭᱟᱜᱼᱟ᱾ ᱡᱚᱛᱚᱣᱟᱜ ᱪᱤᱡᱽ ᱟᱢᱟᱜ ᱠᱟᱛᱷᱟ ᱛᱮᱜᱮ ᱯᱟᱛᱟ ᱪᱟᱞᱟᱜ ᱠᱟᱱᱟ᱾ ᱦᱮᱸ, ᱛᱤᱦᱤᱧ ᱟᱜᱟᱨ ᱢᱟᱞᱛᱤ ᱫᱤᱫᱤᱭᱟᱜ ᱥᱟᱯᱳᱨᱴ ᱨᱮ ᱟᱢᱮᱢ ᱛᱤᱸᱜᱩ ᱠᱚᱜᱼᱟ, ᱫᱤᱥᱚᱢ ᱦᱚᱲ ᱟᱢ ᱠᱚ ᱥᱟᱨᱦᱟᱣ ᱠᱮᱢᱟ, ᱟᱢ ᱚᱨᱤᱡᱤᱱᱟᱞ ᱥᱚᱢᱟᱡᱽ ᱥᱩᱥᱟᱹᱨᱤᱭᱟᱹ ᱠᱚ ᱢᱮᱛᱟᱣᱟᱢ ᱠᱮᱭᱟ᱾ ᱞᱮᱠᱤᱱ ᱵᱟᱝ, ᱟᱢ ᱫᱚ ᱦᱟᱢᱮᱥᱟ ᱱᱮᱜᱮᱴᱤᱵᱷ ᱮᱢ ᱪᱟᱞᱟᱜᱼᱟ᱾ ᱯᱟᱛᱟ ᱵᱟᱹᱱᱩᱜᱼᱟ ᱟᱢ ᱚᱠᱚᱭ ᱠᱚ ᱢᱳᱴᱤᱵᱷᱮᱴ ᱮᱫ ᱢᱮᱭᱟ, ᱚᱠᱚᱭᱟᱜ ᱤᱥᱟᱨᱟ ᱨᱮ ᱟᱢᱮᱢ ᱛᱟᱲᱟᱢ ᱠᱟᱜᱼᱟ, ᱱᱚᱣᱟ ᱫᱚ ᱥᱟᱭᱟᱫ ᱟᱢ ᱜᱮᱢ ᱵᱟᱲᱟᱭᱟ ᱟᱨ ᱚᱠᱚᱭ ᱦᱚᱸ ᱟᱞᱮ ᱫᱚ ᱵᱟᱞᱮ ᱵᱟᱲᱟᱭ ᱫᱟᱲᱮᱭᱟᱜ ᱠᱟᱱᱟ᱾ ᱞᱮᱠᱤᱱ ᱯᱷᱤᱞᱦᱟᱞ ᱚᱱᱩᱢᱟᱱ ᱫᱚᱞᱮ ᱞᱟᱜᱟᱣ ᱫᱟᱲᱮᱭᱟᱜ ᱠᱟᱱᱟ ᱠᱤ ᱟᱢ ᱚᱠᱚᱭᱟᱜ ᱤᱥᱟᱨᱟ ᱛᱮ ᱦᱚᱸᱜᱼᱚᱭ ᱱᱚᱝᱠᱟᱱᱟᱜ ᱵᱷᱤᱰᱤᱭᱳ ᱟᱢᱮᱢ ᱵᱮᱱᱟᱣ ᱮᱫᱟ᱾ ᱜᱟᱛᱮ ᱠᱚ, ᱵᱟᱥ ᱛᱮᱦᱮᱧᱟᱜ ᱱᱚᱣᱟ ᱵᱷᱤᱰᱤᱭᱳ ᱨᱮᱫᱚ ᱱᱤᱱᱟᱹᱜ ᱜᱮ᱾ ᱟᱨ ᱱᱚᱝᱠᱟᱱᱤᱡ ᱦᱚᱲ ᱡᱟᱦᱟᱸ ᱠᱚ ᱛᱟᱦᱮᱱᱟ ᱥᱳᱥᱟᱞ ᱢᱤᱰᱤᱭᱟ ᱨᱮ, ᱛᱚ ᱥᱳᱥᱟᱞ ᱢᱤᱰᱤᱭᱟ ᱨᱮ ᱦᱟᱢᱮᱥᱟ ᱱᱮᱜᱮᱴᱤᱵᱷᱤᱴᱤ ᱠᱚ ᱯᱷᱟᱭᱞᱟᱣᱟ, ᱛᱚ ᱵᱟᱥ ᱦᱚᱸᱜᱼᱚᱭ ᱱᱚᱝᱠᱟᱱᱤᱡ ᱦᱚᱲ ᱠᱚ ᱯᱷᱟᱭᱞᱟᱣ ᱫᱟᱲᱮᱭᱟᱜᱼᱟ᱾ ᱡᱟᱦᱟᱱᱟᱜ ᱪᱤᱡᱽ ᱜᱮ ᱯᱚᱡᱮᱴᱤᱵᱷ ᱛᱟᱹᱨᱤᱠᱟ ᱛᱮ ᱩᱫᱩᱜ ᱫᱟᱲᱮᱭᱟᱜ ᱠᱮᱭᱟᱭ, ᱯᱚᱡᱮᱴᱤᱵᱷ ᱛᱟᱹᱨᱤᱠᱟ ᱛᱮ ᱨᱚᱲ ᱫᱟᱲᱮᱭᱟᱜ ᱠᱮᱭᱟᱭ᱾ ᱥᱤᱨᱯ ᱱᱩᱭ ᱫᱚᱭ ᱢᱮᱱᱫᱟ, "ᱤᱧ ᱦᱚᱸ ᱢᱤᱫᱴᱮᱡ ᱵᱚᱞᱮ ᱴᱤᱪᱟᱨ ᱠᱟᱱ ᱜᱤᱭᱟᱹᱧ, ᱡᱟᱦᱟᱸ ᱫᱚ ᱥᱟᱱᱛᱷᱟᱞᱤ ᱞᱮᱝᱜᱩᱭᱮᱡᱽ ᱤᱧ ᱯᱟᱲᱦᱟᱣᱮᱫ ᱠᱚᱣᱟ, ᱟᱵᱚᱣᱟᱜ ᱡᱟᱦᱟᱸ ᱚᱞᱪᱤᱠᱤ ᱢᱮᱱᱟᱜᱼᱟ ᱚᱱᱟᱧ ᱯᱟᱲᱦᱟᱣᱮᱫ ᱠᱚᱣᱟ᱾" ᱟᱢ ᱫᱚ ᱴᱤᱪᱟᱨ ᱨᱮᱱᱟᱜ ᱠᱳᱭ ᱠᱳᱣᱟᱞᱤᱴᱤ ᱫᱚ ᱵᱟᱹᱱᱩᱜ ᱛᱟᱢᱟ, ᱟᱢ ᱴᱷᱮᱱ ᱴᱤᱪᱟᱨ ᱨᱮᱱᱟᱜ ᱠᱳᱭ ᱠᱳᱣᱟᱞᱤᱴᱤ ᱫᱚ ᱵᱟᱹᱱᱩᱜ ᱛᱟᱢᱟ᱾ ᱪᱮᱫᱟᱜ ᱥᱮ ᱟᱢ ᱢᱤᱫᱴᱮᱡ ᱴᱤᱪᱟᱨ ᱠᱟᱱᱟᱢ, ᱛᱚ ᱮᱵᱥᱚᱞᱩᱴᱞᱤ ᱟᱢᱮᱢ ᱵᱟᱲᱟᱭ ᱫᱟᱲᱮᱭᱟᱜ ᱠᱮᱭᱟ ᱠᱤ ᱢᱤᱫᱴᱮᱡ ᱴᱤᱪᱟᱨᱟᱜ ᱢᱚᱛᱞᱚᱵ ᱪᱮᱫ ᱨᱮᱥᱯᱮᱠᱴ ᱦᱩᱭᱩᱜ ᱪᱟᱹᱦᱤ ᱟᱨ ᱩᱱᱤ ᱵᱟᱨᱮᱛᱮ ᱚᱠᱟ ᱞᱮᱠᱟᱱᱟᱜ ᱥᱚᱵᱫ ᱤᱭᱩᱡᱽ ᱪᱟᱹᱦᱤ, ᱟᱢ ᱱᱚᱣᱟ ᱠᱚ ᱵᱤᱞᱠᱩᱞ ᱯᱟᱛᱟ ᱛᱟᱦᱮᱸ ᱠᱚᱜ ᱛᱟᱢᱟ᱾ ᱞᱮᱠᱤᱱ ᱵᱟᱝ, ᱟᱢ ᱴᱷᱮᱱ ᱢᱟ ᱠᱳᱭ ᱱᱚᱞᱮᱡᱽ ᱜᱮ ᱵᱟᱹᱱᱩᱜ, ᱡᱮᱞᱮᱠᱟ ᱟᱢ ᱵᱷᱤᱰᱤᱭᱳᱢ ᱵᱮᱱᱟᱣ ᱮᱫᱟ, ᱚᱱᱟ ᱦᱤᱥᱟᱹᱵ ᱛᱮ ᱥᱤᱨᱯ ᱡᱳᱠᱟᱨ ᱴᱟᱭᱤᱯ ᱮᱠᱴᱤᱝ ᱜᱮ ᱟᱢᱟᱜ ᱚᱰᱤᱭᱮᱱᱥ ᱩᱫᱩᱜ ᱟᱠᱚ ᱠᱟᱱᱟᱢ ᱠᱤ ᱤᱧ ᱫᱚ ᱢᱟᱨᱟᱝ ᱥᱚᱢᱟᱡᱽ ᱥᱩᱥᱟᱹᱨᱤᱭᱟᱹ ᱠᱟᱹᱱᱟᱹᱧ᱾ ᱣᱟᱦ, ᱠᱭᱟ ᱵᱟᱛ ᱦᱮ ᱵᱷᱟᱭ! ᱟᱜᱟᱨ ᱟᱢ ᱞᱮᱠᱟᱱᱤᱡ ᱦᱚᱲ ᱱᱚᱣᱟ ᱥᱚᱢᱟᱡᱽ ᱨᱮ ᱟᱨᱦᱚᱸ ᱠᱚ ᱛᱟᱦᱮᱱᱟ ᱥᱮ, ᱛᱚ ᱥᱤᱨᱯ ᱟᱨ ᱥᱤᱨᱯ ᱦᱟᱱᱛᱮ ᱜᱮ ᱥᱚᱢᱟᱡᱽ ᱫᱚᱠᱚ ᱤᱫᱤᱭᱟ, ᱡᱮᱞᱮᱠᱟ ᱟᱵᱚᱣᱟᱜ ᱞᱟᱦᱟ ᱥᱮᱫ ᱛᱟᱦᱮᱸ ᱞᱮᱱᱟ᱾ ᱱᱤᱛᱚᱜ ᱡᱟᱦᱟᱸᱭ ᱠᱚ ᱠᱳᱥᱤᱥ ᱫᱟ, ᱩᱱᱠᱩ ᱵᱟᱨᱮᱛᱮ ᱥᱤᱨᱯ ᱟᱢ ᱫᱚ ᱱᱮᱜᱮᱴᱤᱵᱷᱤᱴᱤᱢ ᱯᱷᱟᱭᱞᱟᱣ ᱫᱟᱲᱮᱭᱟᱜᱼᱟ᱾ ᱵᱟᱥ, ᱛᱤᱦᱤᱧᱟᱜ ᱱᱚᱣᱟ ᱵᱷᱤᱰᱤᱭᱳ ᱨᱮ ᱟᱜᱟᱨ ᱟᱢᱟᱜ ᱨᱤᱯᱞᱟᱭ ᱦᱮᱡ ᱮᱱᱟ ᱢᱮᱱᱠᱷᱟᱱ, ᱛᱚ ᱧᱮᱞ ᱱᱟᱦᱟᱜ, ᱩᱥᱠᱮ ᱵᱟᱫ ᱟᱜᱟᱨ ᱟᱨᱦᱚᱸ ᱡᱟᱦᱟᱱᱟᱜ ᱱᱮᱜᱮᱴᱤᱵᱷ ᱮᱢ ᱨᱚᱲ ᱠᱮᱫᱟ ᱢᱮᱱᱠᱷᱟᱱ, ᱦᱟᱢᱮᱥᱟ ᱟᱢ ᱵᱟᱨᱮᱛᱮ ᱱᱤᱛᱚᱜ ᱵᱷᱤᱰᱤᱭᱳ ᱱᱚᱝᱠᱟ ᱜᱮ ᱟᱹᱜᱩ ᱛᱮᱜᱮᱧ ᱛᱟᱦᱮᱱᱟ᱾ ᱪᱮᱫᱟᱜ ᱥᱮ ᱟᱭᱢᱟ, ᱤᱱᱟᱯᱷ is enough, ᱟᱭᱢᱟᱢ ᱨᱚᱲ ᱠᱮᱫᱟ᱾ ᱱᱤᱛ ᱦᱟᱹᱵᱤᱡ ᱛᱮ ᱚᱠᱚᱭ ᱦᱚᱸ ᱟᱞᱮ ᱪᱮᱫ ᱵᱟᱞᱮ ᱨᱚᱲ ᱠᱟᱣᱟᱫ ᱢᱮ ᱛᱟᱦᱮᱱᱟ᱾ ᱤᱧᱟᱹᱜ ᱟᱢ ᱵᱟᱨᱮᱛᱮ ᱢᱤᱫᱴᱮᱱ ᱵᱷᱤᱰᱤᱭᱳ ᱵᱟᱹᱱᱩᱜᱼᱟ ᱤᱧᱟᱹᱜ ᱪᱮᱱᱮᱞ ᱨᱮ᱾ ᱞᱮᱠᱤᱱ ᱡᱟᱵ ᱟᱢ ᱦᱟᱫᱮᱢ ᱯᱟᱨ ᱠᱮᱫᱟ, ᱛᱚ ᱱᱤᱛᱚᱜ ᱡᱟᱦᱟᱸ ᱛᱤᱱᱟᱹᱜ ᱜᱮ ᱤᱭᱩᱴᱩᱵᱟᱨ ᱢᱮᱱᱟᱜ ᱞᱮ, ᱡᱚᱛᱚ ᱟᱢ ᱵᱟᱨᱮᱛᱮ ᱱᱚᱝᱠᱟ ᱜᱮ ᱵᱷᱤᱰᱤᱭᱳ ᱞᱮ ᱵᱮᱱᱟᱣᱟ᱾ ᱟᱜᱟᱨ ᱟᱢ ᱱᱤᱛᱮᱢ ᱢᱮᱱᱫᱟ ᱠᱤ ᱤᱧ ᱫᱚ ᱫᱷᱚᱨᱚᱢ ᱠᱳᱰ ᱨᱮᱱᱟᱜ ᱤᱧ ᱢᱟᱝ ᱮᱫ ᱛᱟᱦᱮᱱᱟ ᱟᱨ ᱚᱱᱟ ᱵᱟᱨᱮ ᱛᱮᱠᱚ ᱠᱮᱥ ᱠᱟᱣᱫᱤᱧ ᱜᱮᱭᱟ ᱟᱨ ᱚᱱᱟ ᱢᱤᱫᱴᱮᱱ ᱰᱚᱠᱩᱢᱮᱱᱴᱥ ᱮᱢ ᱩᱫᱩᱜ ᱮᱫ ᱛᱟᱦᱮᱱᱟ, ᱛᱚ ᱟᱢᱟᱜ ᱡᱮᱞᱮᱠᱟ ᱠᱮᱨᱮᱠᱴᱟᱨ ᱢᱮᱱᱟᱜᱼᱟ, ᱡᱮᱞᱮᱠᱟ ᱟᱢᱟᱜ ᱵᱤᱦᱮᱵᱤᱭᱟᱨ ᱢᱮᱱᱟᱜᱼᱟ, ᱚᱱᱟ ᱦᱤᱥᱟᱹᱵ ᱛᱮᱫᱚ ᱥᱤᱨᱯ ᱟᱢ ᱠᱚ ᱠᱮᱥ ᱫᱟᱲᱮᱭᱟᱢᱟ᱾ ᱥᱤᱨᱯ ᱟᱢ ᱠᱚ ᱠᱮᱥ ᱫᱟᱲᱮᱭᱟᱢᱟ᱾ ᱨᱮᱞᱣᱮ ᱜᱚᱨᱢᱮᱱᱴ ᱫᱚ ᱪᱮᱫ, ᱥᱮᱱᱴᱨᱟᱞ ᱜᱚᱨᱢᱮᱱᱴ, ᱥᱴᱮᱴ ᱜᱚᱨᱢᱮᱱᱴ, ᱡᱟᱦᱟᱸ ᱛᱤᱱᱟᱹᱜ ᱜᱮ ᱜᱚᱨᱢᱮᱱᱴ ᱠᱚ ᱦᱤᱡᱩᱜ ᱠᱟᱱᱟ ᱥᱮ, ᱡᱚᱛᱚ ᱟᱢ ᱠᱚ ᱠᱮᱥ ᱫᱟᱲᱮᱭᱟᱢᱟ᱾ ᱪᱮᱫᱟᱜ ᱥᱮ ᱟᱢᱟᱜ ᱡᱟᱦᱟᱸ ᱵᱤᱦᱮᱵᱤᱭᱟᱨ ᱢᱮᱱᱟᱜ ᱛᱟᱢᱟ, ᱛᱟᱯᱟᱢ ᱨᱮᱱᱟᱜ ᱡᱟᱦᱟᱸ ᱥᱮᱭᱞᱤ ᱢᱮᱱᱟᱜ ᱛᱟᱢᱟ, ᱚᱱᱟ ᱵᱤᱞᱠᱩᱞ ᱟᱞᱟᱜᱽ ᱜᱮᱛᱟᱢᱟ᱾ ᱟᱢ ᱚᱠᱚᱭ ᱦᱚᱸ ᱱᱚᱝᱠᱟ ᱫᱚ ᱵᱟᱠᱚ ᱮᱠᱥᱮᱯᱴ ᱛᱟᱢᱟ ᱟᱢᱟᱜ ᱠᱟᱛᱷᱟ, ᱟᱨ ᱛᱤᱥ ᱦᱚᱸ ᱵᱟᱠᱚ, ᱡᱟᱦᱟᱸ ᱟᱢᱮᱢ ᱢᱟᱝᱟ ᱚᱱᱟ ᱵᱟᱠᱚ ᱮᱠᱥᱮᱯᱴ ᱛᱟᱢᱟ᱾ ᱪᱮᱫᱟᱜ ᱥᱮ ᱱᱚᱣᱟ ᱫᱷᱚᱨᱚᱢ ᱠᱳᱰ, ᱱᱚᱣᱟ ᱫᱚ ᱵᱤᱪ ᱨᱮ ᱟᱞᱚᱢ ᱟᱹᱜᱩᱭᱟ ᱟᱢ ᱫᱚ᱾ ᱟᱨᱮᱢ ᱟᱹᱜᱩ ᱟᱠᱟᱫ ᱜᱮᱭᱟ, ᱱᱚᱣᱟ ᱨᱮᱱᱟᱜ ᱢᱟᱝ ᱨᱮᱱᱟᱜ ᱛᱟᱹᱨᱤᱠᱟ ᱟᱢᱟᱜ ᱜᱟᱞᱟᱛ ᱛᱟᱦᱮᱸ ᱠᱚᱛᱮ ᱞᱮᱱᱟ᱾ ᱡᱮᱞᱮᱠᱟᱛᱮ ᱱᱤᱛᱚᱜ ᱟᱵᱚᱣᱟᱜ ᱥᱚᱢᱟᱡᱽ ᱠᱮ ᱵᱟᱨᱮᱛᱮ ᱟᱢ ᱵᱟᱹᱲᱤᱡ ᱠᱟᱛᱷᱟᱢ ᱨᱚᱲ ᱮᱫᱟ, ᱛᱚ ᱦᱳ ᱥᱟᱠᱛᱟ ᱦᱮ ᱟᱢ ᱚᱱᱠᱟ ᱜᱮ ᱜᱟᱞᱟᱛ ᱛᱟᱹᱨᱤᱠᱟ ᱛᱮ ᱫᱷᱚᱨᱚᱢ ᱠᱳᱰ ᱠᱚᱭ ᱨᱮᱱᱟᱜ ᱮᱢ ᱠᱳᱥᱤᱥ ᱠᱟᱜᱼᱟ ᱭᱟ ᱟᱞᱟᱜᱽ ᱦᱟᱝᱜᱟᱢᱟ ᱨᱮᱱᱟᱜ ᱮᱢ ᱠᱳᱥᱤᱥ ᱠᱟᱜᱼᱟ, ᱡᱟᱦᱟᱸᱛᱮ ᱛᱤᱦᱤᱧ ᱟᱢ ᱠᱚ ᱠᱮᱥ ᱠᱟᱣᱟᱫ ᱢᱮᱭᱟ᱾ ᱵᱟᱥ, ᱦᱚᱸᱜᱼᱚᱭ ᱱᱚᱣᱟ ᱜᱮ ᱨᱤᱡᱚᱱ ᱦᱩᱭ ᱫᱟᱲᱮᱭᱟᱜᱼᱟ᱾ ᱟᱢ ᱥᱚᱢᱟᱡᱽ ᱥᱩᱥᱟᱹᱨᱤᱭᱟᱹ ᱠᱟᱱᱟᱢ, ᱥᱚᱢᱟᱡᱽ ᱵᱟᱨᱮᱛᱮ ᱨᱚᱲ ᱢᱮ, ᱯᱚᱡᱤᱴᱤᱵᱷ ᱠᱟᱛᱷᱟ ᱨᱚᱲ ᱢᱮ, ᱫᱤᱥᱚᱢ ᱦᱚᱲ ᱢᱚᱡᱽ ᱠᱟᱛᱷᱟ ᱞᱟᱹᱭ ᱠᱚ ᱢᱮ ᱠᱤ ᱱᱚᱝᱠᱟ ᱦᱟᱱᱠᱟ, ᱫᱤᱥ ᱫᱮᱴ, ᱵᱟᱴ ᱵᱟᱝ, ᱟᱢ ᱛᱚ ᱥᱤᱨᱯ ᱟᱨ ᱥᱤᱨᱯ ᱱᱮᱜᱮᱴᱤᱵᱷᱤᱴᱤ ᱜᱮ ᱵᱚᱞᱮ ᱯᱷᱟᱭᱞᱟᱣ ᱨᱮᱱᱟᱜ ᱮᱢ ᱠᱳᱥᱤᱥ ᱫᱟ᱾ ᱟᱹᱰᱤ ᱫᱩᱠ ᱵᱩᱡᱷᱟᱹᱜᱼᱟ ᱠᱤ ᱟᱵᱚ ᱥᱚᱢᱟᱡᱽ ᱨᱮᱱ ᱢᱤᱫᱴᱮᱡ ᱚᱱᱠᱟᱱᱤᱡ ᱟᱭᱳ, ᱡᱟᱦᱟᱸ ᱫᱚ ᱟᱭᱟᱜ ᱥᱟᱱᱟᱢ ᱰᱨᱤᱢ, ᱟᱭᱟᱜ ᱥᱟᱱᱟᱢ ᱠᱩᱠᱢᱩ ᱦᱤᱲᱤᱧ ᱠᱟᱛᱮ ᱚᱱᱟ ᱟᱛᱳ ᱴᱚᱞᱟ ᱨᱮᱱ ᱜᱤᱫᱽᱨᱟᱹ ᱞᱟᱦᱟ ᱥᱮᱫ ᱮ ᱤᱫᱤᱭᱮᱫ ᱠᱚᱣᱟ, ᱩᱱᱠᱩᱭ ᱥᱤᱠᱷᱱᱟᱹᱛᱮᱫ ᱠᱚᱣᱟ, ᱩᱱᱠᱩᱭ ᱪᱮᱫ ᱟᱠᱚ ᱠᱟᱱᱟ ᱠᱤ ᱪᱮᱫ ᱠᱟᱱᱟ ᱴᱨᱩ, ᱪᱮᱫ ᱠᱟᱱᱟ ᱯᱷᱚᱞᱥ, ᱥᱮ ᱵᱚᱦᱩᱛ ᱠᱩᱪ ᱡᱟᱦᱟᱸ ᱫᱚ ᱟᱢ ᱵᱟᱢ ᱪᱤᱠᱟ ᱫᱟᱲᱮᱭᱟᱜᱼᱟ᱾ ᱦᱮᱸ, ᱟᱜᱟᱨ ᱟᱢᱮᱢ ᱢᱮᱱ ᱮᱫᱟ ᱠᱤ ᱤᱧ ᱦᱚᱸᱧ ᱜᱤᱫᱽᱨᱟᱹᱧ ᱯᱟᱲᱦᱟᱣᱮᱫ ᱠᱚᱣᱟ, ᱛᱚ ᱟᱢ ᱛᱤᱱᱟᱹᱜ ᱚᱱᱠᱟᱱᱤᱡ ᱜᱤᱫᱽᱨᱟᱹ ᱢᱮᱱᱟᱜ ᱠᱚ ᱛᱟᱢᱟ ᱡᱟᱦᱟᱸ ᱫᱚ ᱟᱢ ᱯᱷᱨᱤ ᱛᱮᱢ ᱯᱟᱲᱦᱟᱣ ᱟᱠᱟᱫ ᱠᱚᱣᱟ? ᱟᱹᱜᱩ ᱠᱚᱢ ᱥᱳᱥᱟᱞ ᱢᱤᱰᱤᱭᱟ ᱨᱮ, ᱟᱹᱜᱩ ᱠᱚᱢ ᱥᱳᱥᱟᱞ ᱢᱤᱰᱤᱭᱟ ᱨᱮ, ᱛᱚᱵᱮ ᱛᱚᱞᱮ ᱵᱟᱲᱟᱭᱟ ᱠᱤ ᱟᱢ ᱯᱷᱨᱤ ᱛᱮ ᱜᱤᱫᱽᱨᱟᱹᱢ ᱯᱟᱲᱦᱟᱣᱮᱫ ᱠᱚᱣᱟ ᱥᱮ ᱜᱤᱫᱽᱨᱟᱹᱢ ᱯᱟᱲᱦᱟᱣᱮᱫ ᱠᱚᱣᱟ ᱥᱮ ᱵᱟᱢ ᱯᱟᱲᱦᱟᱣᱮᱫ ᱠᱚᱣᱟ, ᱚᱱᱟ ᱦᱚᱸ ᱠᱳᱭ ᱜᱟᱨᱮᱱᱴᱤ ᱵᱟᱹᱱᱩᱜᱼᱟ᱾ ᱞᱮᱠᱤᱱ ᱡᱟᱦᱟᱸ ᱧᱮᱞ ᱧᱟᱢᱚᱜ ᱠᱟᱱᱟ, ᱚᱱᱟ ᱵᱟᱨᱮᱛᱮ ᱟᱢ ᱦᱟᱢᱮᱥᱟ ᱜᱟᱞᱟᱛ ᱪᱮᱫᱟᱜ ᱮᱢ ᱨᱚᱲ ᱮᱫᱟ? ᱜᱟᱛᱮ ᱠᱚ, ᱱᱚᱜᱼᱚᱭ ᱱᱚᱝᱠᱟᱱᱤᱡ ᱦᱚᱲ ᱢᱮᱱᱟᱜ ᱠᱚᱣᱟ ᱟᱵᱚ ᱴᱷᱮᱱ, ᱟᱵᱚᱣᱟᱜ ᱥᱚᱢᱟᱡᱽ ᱨᱮ᱾ ᱟᱹᱰᱤ ᱫᱩᱠ ᱵᱩᱡᱷᱟᱹᱜ ᱠᱟᱱᱟ᱾ ᱠᱷᱮᱨ, ᱜᱟᱛᱮ ᱠᱚ, ᱛᱮᱦᱮᱧᱟᱜ ᱱᱚᱣᱟ ᱵᱷᱤᱰᱤᱭᱳ ᱨᱮᱫᱚ ᱱᱤᱱᱟᱹᱜ ᱜᱮ᱾ ᱟᱨ ᱦᱟᱸᱜ ᱵᱚᱱ ᱧᱮᱞᱮ ᱠᱟᱱᱟ ᱱᱩᱭ ᱞᱟᱦᱟ ᱥᱮᱫ ᱪᱮᱫ ᱵᱷᱤᱰᱤᱭᱳ ᱵᱮᱱᱟᱣ ᱮᱫᱟ, ᱚᱱᱟ ᱦᱤᱥᱟᱹᱵ ᱛᱮ ᱰᱮ ᱴᱩ ᱰᱮ ᱨᱮᱥᱯᱚᱱᱥ ᱵᱚᱱ ᱮᱢᱟᱭᱟ ᱱᱩᱭ᱾ ᱟᱜᱟᱨ ᱨᱮᱥᱯᱚᱱᱥ ᱵᱟᱵᱚᱱ ᱮᱢᱟᱭᱟ, ᱛᱚ ᱱᱚᱝᱠᱟ ᱜᱮ ᱱᱮᱜᱮᱴᱤᱵᱷ ᱠᱟᱛᱷᱟ ᱥᱤᱨᱯ ᱯᱷᱟᱭᱞᱟᱣ ᱨᱮᱱᱟᱜ ᱮ ᱠᱳᱥᱤᱥ ᱮᱫᱟ, ᱟᱨ ᱚᱱᱟ ᱱᱮᱜᱮᱴᱤᱵᱷᱤᱴᱤ ᱫᱚ ᱱᱤᱛᱚᱜ ᱫᱚ ᱵᱟᱝ ᱪᱟᱞᱟᱜ ᱛᱟᱭᱟ᱾ ᱪᱮᱫᱟᱜ ᱥᱮ ᱥᱟᱱᱟᱢ ᱚᱰᱤᱭᱮᱱᱥ ᱠᱚ ᱵᱟᱲᱟᱭ ᱪᱩᱠᱟᱹᱣ ᱠᱟᱜ ᱢᱮᱭᱟ ᱟᱢ ᱪᱮᱫ ᱠᱟᱱᱟᱢ, ᱟᱨ ᱟᱞᱮ ᱥᱟᱱᱟᱢ ᱤᱭᱩᱴᱩᱵᱟᱨᱥ ᱦᱚᱸᱞᱮ ᱵᱟᱲᱟᱭ ᱪᱩᱠᱟᱹᱣ ᱠᱟᱜ ᱢᱮᱭᱟ ᱟᱢᱟᱜ ᱨᱤᱭᱟᱞᱤᱴᱤ ᱪᱮᱫ ᱠᱟᱱᱟ, ᱴᱷᱤᱠ ᱥᱮ? ᱛᱚ ᱣᱮᱴ ᱢᱮ ᱟᱨ ᱱᱚᱣᱟ ᱵᱷᱤᱰᱤᱭᱳ ᱨᱮᱱᱟᱜ ᱨᱤᱯᱞᱟᱭ ᱡᱟᱹᱨᱩᱲ ᱟᱹᱜᱩᱭ ᱢᱮ, ᱧᱮᱞ ᱦᱩᱭᱩᱜᱼᱟ ᱦᱟᱸᱜ ᱞᱟᱦᱟ ᱥᱮᱫ᱾ ᱡᱚᱦᱟᱨ ᱜᱟᱛᱮ ᱠᱚ, ᱟᱯᱮᱭᱟᱜ ᱫᱟᱢᱟᱱ ᱥᱚᱢᱚᱭ ᱮᱢ ᱞᱟᱹᱜᱤᱫ ᱛᱮ᱾